ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ 4 ᱢᱟᱦᱟ ᱦᱟᱹᱯᱤᱫ ᱛᱟᱦᱮᱸ ᱠᱟᱱ ᱛᱟᱭᱚᱢ ᱛᱮᱦᱮᱧ ᱟᱨᱦᱚᱸ ᱥᱚᱝᱥᱚᱫ ᱨᱮᱱᱟᱜ ᱵᱟᱱᱟᱨ ᱠᱟᱸᱫᱷᱟ ᱨᱮ ᱫᱚᱨᱵᱟᱨ ᱠᱟᱹᱢᱤ ᱦᱚᱨᱟ ᱫᱚ ᱮᱦᱚᱵ ᱮᱱᱟ᱾ ᱵᱤᱫᱮᱥ ᱢᱚᱱᱛᱨᱤ ᱢᱟᱱᱚᱛᱟᱱ ᱮᱥ ᱡᱚᱭᱥᱚᱝᱠᱚᱨ ᱫᱚ ᱫᱮᱱᱮ ᱵᱟᱱᱟᱨ ᱫᱚᱨᱵᱟᱨ ᱨᱮᱜᱮ ᱠᱳᱵᱷᱤᱰ ᱢᱩᱦᱤᱢ ᱤᱫᱤ ᱠᱟᱛᱮ ᱦᱮᱡ ᱪᱟᱞ ᱵᱷᱟᱨᱚᱛᱤᱭᱚ ᱟᱨ ᱵᱤᱫᱮᱥ ᱨᱮ ᱢᱮᱱᱟᱜ ᱠᱚ ᱵᱷᱟᱨᱚᱛᱤᱭᱚ ᱠᱚᱣᱟᱜ ᱵᱷᱟᱹᱞᱟᱹᱭ ᱤᱫᱤ ᱠᱟᱛᱮ ᱦᱚᱸᱭ ᱢᱮᱱ ᱠᱮᱫᱼᱟ᱾ ᱫᱚᱨᱵᱟᱨ ᱨᱮ ᱨᱮᱞ, ᱥᱮᱪᱮᱫ, ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱚᱠᱟᱜ 2021-22 ᱨᱮᱱᱟᱜ ᱵᱟᱠᱷᱨᱟ ᱤᱫᱤ ᱠᱟᱛᱮ ᱦᱚᱸ ᱜᱟᱞᱢᱟᱨᱟᱣ ᱦᱩᱭ ᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱟᱜ ᱯᱚᱨᱤᱠᱥᱟ ᱯᱮ ᱪᱟᱨᱪᱟ ᱨᱮ ᱥᱮᱞᱮᱫᱚᱜ ᱞᱟᱹᱜᱤᱫ 10,32,000 ᱠᱷᱚᱱᱟᱜ ᱦᱚᱸ ᱵᱟᱹᱲᱛᱤ ᱯᱟᱹᱴᱷᱩᱣᱟᱹ ᱠᱚᱣᱟᱜ ᱧᱩᱛᱩᱢ ᱡᱮᱞᱮᱫ ᱟᱠᱟᱱᱟ᱾ 2,60,000 ᱠᱷᱚᱱᱟᱜ ᱦᱚᱸ ᱵᱟᱹᱲᱛᱤ ᱢᱟᱪᱮᱛ ᱢᱟᱪᱮᱛᱟᱹᱱᱤ ᱟᱨ 92,000 ᱠᱷᱚᱱᱟᱜ ᱦᱚᱸ ᱵᱟᱹᱲᱛᱤ ᱜᱟᱨᱡᱮᱱ ᱠᱚᱣᱟᱜ ᱟᱠᱷᱲᱟ ᱨᱮ ᱥᱮᱞᱮᱫᱚᱜ ᱞᱟᱹᱜᱤᱫ ᱥᱚᱨᱠᱟᱨᱤ ᱣᱮᱵᱥᱟᱭᱤᱴ ᱢᱟᱭ ᱜᱚᱵ ᱨᱮᱠᱚ ᱨᱮᱡᱤᱥᱴᱨᱮᱥᱚᱱ ᱟᱠᱟᱫᱼᱟ᱾ ᱵᱤᱰᱟᱹᱦᱤ ᱠᱚᱣᱟᱜ ᱦᱟᱢᱟᱞ ᱨᱟᱣᱟᱞ ᱠᱟᱜ ᱫᱤᱥᱟᱹ ᱢᱟᱨᱟᱝ ᱢᱚᱱᱛᱨᱤ ᱫᱚ ᱟᱹᱭᱩᱨ ᱛᱮᱱᱟᱜ ᱦᱟᱯᱲᱟᱜ ᱟᱸᱫᱳᱲ ᱵᱤᱰᱟᱹᱣ ᱡᱳᱫᱷᱟ ᱠᱚᱣᱟᱜ ᱦᱟᱹᱴᱤᱧ ᱞᱮᱠᱟᱛᱮ ᱱᱤᱭᱟᱹ ᱫᱷᱟᱣ ᱜᱮ ᱵᱷᱟᱨᱪᱩᱣᱟᱞᱤ ᱟᱠᱷᱲᱟ ᱫᱚ ᱦᱩᱭᱩᱜᱚᱜᱼᱟ᱾ ᱯᱚᱨᱤᱠᱪᱷᱟ ᱯᱮ ᱪᱟᱨᱪᱟ ᱨᱮᱱᱟᱜ ᱯᱩᱱᱟᱹᱜ ᱦᱟᱹᱴᱤᱧ ᱩᱱᱠᱩ ᱥᱟᱱᱟᱢ ᱠᱚ ᱥᱟᱶ ᱢᱟᱨᱟᱝ ᱢᱚᱱᱛᱨᱤ ᱫᱚ ᱱᱚᱣᱟ ᱟᱠᱷᱲᱟ ᱨᱮ ᱜᱟᱞᱢᱟᱨᱟᱣᱟ᱾ ᱯᱚᱱᱚᱛ ᱨᱮ ᱠᱷᱮᱢᱚᱛᱟ ᱨᱮ ᱦᱮᱡ ᱞᱮᱱᱠᱷᱟᱱ ᱵᱤᱡᱮᱯᱤ ᱫᱚ ᱟᱹᱫᱤᱵᱟᱹᱥᱤ ᱩᱛᱱᱟᱹᱣ ᱠᱟᱹᱢᱤ ᱦᱚᱨᱟ ᱨᱮ ᱡᱳᱨ ᱮ ᱮᱢ ᱟᱠᱟᱫᱼᱟ ᱢᱮᱱᱛᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱫᱚᱭ ᱢᱮᱱ ᱟᱠᱟᱫᱼᱟ᱾ ᱡᱷᱟᱲᱜᱨᱟᱢ ᱨᱮ ᱨᱚᱜᱷᱩᱱᱟᱛᱷ ᱢᱩᱨᱢᱩᱣᱟᱜ ᱧᱩᱛᱩᱢ ᱛᱮ ᱡᱮᱜᱮᱛ ᱵᱤᱨᱫᱟᱹᱜᱟᱲ ᱵᱮᱨᱮᱫ ᱦᱩᱭᱩᱜᱼᱟ᱾ ᱟᱹᱫᱤᱵᱟᱹᱥᱤ ᱯᱟᱹᱴᱷᱩᱣᱟᱹ ᱞᱟᱹᱜᱤᱫ ᱥᱠᱚᱞᱟᱨᱥᱤᱯ ᱨᱮᱱᱟᱜ ᱵᱮᱵᱚᱥᱛᱷᱟ ᱦᱩᱭᱩᱜᱼᱟ ᱢᱮᱱᱛᱮ ᱢᱟᱱᱚᱛᱟᱱ ᱥᱟᱦᱟ ᱫᱚᱭ ᱢᱮᱱ ᱛᱚᱨᱟ ᱠᱮᱫᱼᱟ᱾ ᱱᱚᱣᱟ ᱞᱟᱹᱜᱤᱫ ᱵᱷᱮᱜᱟᱨ ᱛᱮ 100 ᱠᱟᱨᱳᱲ ᱴᱟᱠᱟ ᱨᱮᱱᱟᱜ ᱢᱩᱨᱟᱹᱭ ᱵᱤᱡᱮᱯᱤ ᱫᱚᱭ ᱵᱮᱱᱟᱣᱟ ᱢᱮᱱᱛᱮ ᱦᱚᱸᱭ ᱢᱮᱱ ᱠᱮᱫᱼᱟ᱾ ᱩᱱᱤ ᱫᱚ ᱛᱨᱤᱱᱢᱩᱞ ᱠᱚᱝᱜᱨᱮᱥ ᱥᱚᱨᱠᱟᱨ ᱮ ᱨᱚᱲ ᱠᱮᱫᱮ ᱛᱮ ᱢᱮᱱ ᱠᱮᱫᱼᱟ, ᱯᱟᱨᱚᱢᱮᱱ 10 ᱥᱮᱨᱢᱟ ᱨᱮ ᱠᱟᱴᱢᱚᱱᱤ ᱛᱚᱞᱟᱵᱟᱡᱤ ᱫᱚ ᱴᱩᱭ ᱨᱮ ᱥᱮᱴᱮᱨ ᱟᱠᱟᱱᱟ᱾ ᱠᱳᱵᱷᱤᱰ-19 ᱯᱚᱨᱤᱥᱛᱷᱤᱛᱤ ᱨᱮᱱᱟᱜ ᱠᱟᱛᱷᱟ ᱩᱭᱦᱟᱹᱨ ᱵᱷᱟᱵᱽᱱᱟ ᱠᱟᱛᱮ ᱵᱟᱪᱷᱚᱱ ᱠᱚᱢᱤᱥᱚᱱ ᱫᱚ ᱢᱤᱫᱴᱤᱡ ᱵᱩᱛᱷ ᱨᱮ ᱡᱟᱹᱥᱛᱤ ᱠᱷᱚᱱ ᱡᱟᱹᱥᱛᱤ 1000 ᱡᱚᱱᱟ ᱵᱷᱳᱴᱫᱟᱛᱟ ᱠᱚᱣᱟᱜ ᱥᱤᱢᱟᱹ ᱠᱚ ᱛᱚᱞ ᱟᱠᱟᱫᱼᱟ᱾ ᱞᱟᱦᱟᱛᱮ ᱱᱚᱣᱟ ᱨᱮᱱᱟᱜ ᱞᱮᱠᱷᱟ ᱛᱟᱦᱮᱸ ᱠᱟᱱᱟ 500᱾ ᱟᱥᱟᱢ, ᱯᱚᱪᱷᱤᱢ ᱵᱟᱝᱞᱟ, ᱠᱮᱨᱚᱞ, ᱛᱟᱢᱤᱞᱱᱟᱰᱩ ᱟᱨ ᱛᱟᱞᱢᱟ ᱥᱟᱥᱮᱛ ᱴᱚᱴᱷᱟ ᱯᱩᱫᱩᱪᱮᱨᱤ ᱨᱮᱱ ᱥᱟᱥᱚᱱᱤᱭᱟᱹ ᱫᱚ ᱵᱩᱛᱷ ᱨᱮᱱᱟᱜ ᱞᱮᱠᱷᱟ ᱵᱟᱲᱦᱟᱣ ᱨᱮᱱᱟᱜ ᱦᱩᱠᱩᱢᱮ ᱮᱢ ᱟᱠᱟᱫ ᱠᱚᱣᱟ᱾ ᱱᱤᱭᱟᱹ ᱫᱷᱟᱣ ᱫᱚ ᱠᱳᱵᱷᱤᱰ ᱯᱚᱡᱤᱴᱤᱵᱷ ᱦᱚᱲ ᱠᱚᱦᱚᱸ ᱯᱳᱥᱴᱟᱞ ᱵᱮᱞᱚᱴ ᱛᱟᱞᱟᱛᱮ ᱵᱷᱳᱴ ᱮᱢ ᱨᱮᱱᱟᱜ ᱥᱩᱵᱤᱫᱷᱟ ᱠᱚ ᱮᱢ ᱟᱠᱟᱫ ᱠᱚᱣᱟ᱾ ᱨᱩᱫᱤ ᱵᱚᱨᱚᱡ ᱦᱚᱲ ᱦᱚᱸ ᱯᱳᱥᱴᱟᱞ ᱵᱮᱞᱚᱴ ᱛᱟᱞᱟᱛᱮ ᱵᱷᱳᱴ ᱠᱚ ᱮᱢ ᱫᱟᱲᱮᱭᱟᱜᱼᱟ᱾ ᱥᱟᱱᱟᱢ ᱵᱤᱫᱷᱟᱱ ᱥᱚᱵᱷᱟ ᱴᱷᱟᱶ ᱨᱮ 1 ᱜᱷᱚᱱᱴᱟ ᱠᱟᱛᱮ ᱵᱷᱳᱴ ᱮᱢ ᱨᱮᱱᱟᱜ ᱚᱠᱛᱚ ᱵᱟᱲᱦᱟᱣ ᱟᱠᱟᱱᱟ, ᱢᱮᱱᱠᱷᱟᱱ ᱱᱚᱠᱥᱟᱞ ᱚᱨᱥᱚᱝ ᱴᱚᱴᱷᱟ ᱨᱮ ᱚᱠᱛᱚ ᱫᱚ ᱤᱱᱠᱟᱹ ᱜᱮ ᱛᱟᱦᱮᱱ ᱠᱟᱱᱟ᱾ ᱨᱟᱥᱴᱨᱟᱭᱚᱛᱛᱚ ᱵᱮᱝᱠ ᱵᱮᱥᱚᱨᱠᱟᱨᱤᱠᱚᱨᱚᱱ ᱠᱷᱟᱹᱛᱤᱨ ᱟᱨ ᱵᱮᱝᱠ ᱨᱮᱱᱟᱜ ᱡᱚᱢᱟ ᱴᱟᱠᱟ ᱯᱩᱭᱥᱟᱹ ᱱᱤᱨᱟᱹᱭ ᱛᱮ ᱫᱚᱦᱚᱭ ᱫᱟᱹᱵᱤ ᱛᱮ ᱵᱷᱟᱨᱚᱛ ᱡᱟᱠᱟᱛ ᱠᱟᱹᱢᱤᱭᱟᱹ ᱜᱟᱶᱛᱟ United Forum of Bank Union ᱨᱮᱱ ᱚᱱᱢᱟᱱ 10 ᱞᱟᱠᱷ ᱵᱮᱝᱠ ᱠᱟᱹᱢᱤᱭᱟᱹ ᱟᱸᱫᱳᱲ ᱨᱮᱠᱚ ᱥᱮᱞᱮᱫ ᱟᱠᱟᱱᱟ᱾ ᱱᱚᱣᱟ ᱟᱸᱫᱳᱲ ᱫᱚ ᱛᱮᱦᱮᱧ ᱠᱷᱚᱱᱟᱜ ᱜᱟᱯᱟ ᱦᱟᱹᱵᱤᱡ ᱛᱚᱸᱜᱮ ᱨᱮ ᱛᱟᱦᱮᱱᱟ᱾ ᱯᱟᱨᱚᱢᱮᱱ ᱧᱩᱦᱩᱢ ᱢᱟᱦᱟ ᱟᱨ ᱥᱤᱸᱜᱮ ᱢᱟᱦᱟ ᱵᱮᱝᱠ ᱪᱷᱩᱴᱤ, ᱤᱱᱟᱹ ᱛᱟᱭᱚᱢ ᱛᱮᱦᱮᱧ ᱟᱨ ᱜᱟᱯᱟ ᱢᱮᱥᱟ ᱠᱟᱛᱮ ᱯᱩᱱ ᱢᱟᱦᱟ ᱵᱮᱝᱠ ᱵᱚᱱᱫᱚ ᱟᱠᱟᱱ ᱛᱮ ᱜᱚᱨᱦᱟᱠ ᱠᱚᱫᱚ ᱟᱹᱰᱤ ᱚᱥᱩᱵᱤᱫᱷᱟ ᱨᱮᱠᱚ ᱯᱟᱲᱟᱣ ᱟᱠᱟᱱᱟ᱾ ᱜᱭᱟᱱᱵᱟᱱᱛ ᱥᱤᱝ ᱫᱚ ᱯᱚᱱᱚᱛ ᱨᱤᱱᱤᱡ ᱱᱟᱣᱟᱱ ᱱᱤᱨᱟᱹᱭ ᱜᱟᱹᱞᱤᱢ ᱥᱮ ᱱᱤᱨᱟᱯᱚᱛᱛᱟ ᱚᱫᱷᱤᱠᱚᱨᱛᱟᱭ ᱦᱩᱭ ᱟᱠᱟᱱᱟ᱾ ᱱᱚᱱᱫᱤᱜᱨᱟᱢ ᱨᱮ ᱢᱟᱱᱚᱛᱤᱭᱟᱹ ᱢᱚᱢᱚᱛᱟ ᱵᱮᱱᱟᱨᱡᱤ ᱜᱷᱟᱹᱞ ᱮᱱ ᱜᱷᱚᱴᱚᱱ ᱛᱟᱭᱚᱢ ᱵᱟᱪᱷᱚᱱ ᱠᱚᱢᱤᱥᱚᱱ ᱫᱚ ᱵᱤᱵᱮᱠ ᱥᱟᱦᱟᱭᱚᱠ ᱱᱚᱣᱟ ᱦᱩᱫᱟᱹ ᱠᱷᱚᱱ ᱮ ᱚᱪᱚᱜ ᱠᱮᱫᱮ ᱛᱟᱭᱚᱢ ᱢᱟᱱᱚᱛᱟᱱ ᱥᱤᱝ ᱫᱚ ᱵᱷᱟᱹᱨᱤᱭᱟᱹᱭ ᱜᱚᱜ ᱟᱫᱮᱭᱟ᱾ ᱯᱚᱱᱚᱛ ᱥᱚᱨᱠᱟᱨ ᱱᱚᱣᱟ ᱫᱤᱥᱟᱹ ᱰᱷᱟᱹᱨᱣᱟᱹᱜ ᱦᱚᱸᱭ ᱡᱟᱹᱨᱤ ᱟᱠᱟᱫᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱢᱮᱱ ᱟᱠᱟᱫᱼᱟ, ᱵᱤᱡᱮᱯᱤ ᱫᱚ ᱡᱷᱟᱲᱠᱷᱚᱸᱰ ᱥᱤᱢᱟᱹ ᱟᱲᱮ ᱥᱮᱫ ᱛᱮ ᱱᱚᱣᱟ ᱯᱚᱱᱚᱛ ᱨᱮ ᱵᱟᱹᱲᱤᱡ ᱦᱚᱲ ᱵᱚᱞᱚᱱ ᱨᱮᱭ ᱜᱚᱲᱚ ᱟᱠᱚ ᱠᱟᱱᱟ᱾ ᱩᱱᱤ ᱫᱚ ᱛᱮᱦᱮᱧ ᱯᱩᱨᱩᱞᱤᱭᱟᱹ ᱨᱮ ᱢᱮᱱᱟᱜ ᱵᱚᱞᱨᱟᱢᱯᱩᱨ ᱨᱮᱱᱟᱜ ᱢᱤᱫ ᱡᱟᱱᱟᱨᱣᱟ ᱨᱮ ᱱᱚᱣᱟ ᱞᱟᱹᱞᱤᱥ ᱠᱟᱛᱮ ᱢᱮᱱ ᱠᱮᱫᱼᱟ, ᱱᱚᱝᱠᱟ ᱛᱮᱜᱮ ᱱᱩᱭ ᱫᱚᱞ ᱫᱚ ᱵᱷᱳᱴ ᱟᱹᱛᱠᱤᱨ ᱨᱮᱱᱟᱜ ᱮ ᱠᱩᱨᱩᱢᱩᱴᱩᱭᱟ, ᱢᱮᱱᱠᱷᱟᱱ ᱩᱱᱠᱩ ᱫᱚ ᱛᱤᱥ ᱦᱚᱸ ᱚᱱᱠᱟ ᱫᱚ ᱵᱟᱝ ᱠᱚ ᱠᱟᱹᱢᱤ ᱦᱚᱪᱚ ᱟᱠᱚᱣᱟ ᱢᱮᱱᱛᱮ ᱢᱩᱠᱷᱭᱚᱢᱚᱱᱛᱨᱤ ᱫᱚ ᱯᱩᱥᱴᱟᱹᱣ ᱥᱟᱺᱦᱤᱡ ᱮ ᱢᱮᱱ ᱠᱮᱫᱼᱟ᱾ ᱥᱟᱨᱚᱫᱟ ᱜᱷᱚᱴᱚᱱ ᱨᱮᱱᱟᱜ ᱛᱩᱱᱠᱷᱤ ᱛᱚᱞᱟᱥ ᱨᱮ ᱥᱤᱞᱯᱤ ᱥᱩᱵᱷᱨᱟ ᱯᱨᱚᱥᱚᱱᱱᱚ ᱫᱚ ᱛᱮᱦᱮᱧ ᱮᱱᱯᱷᱳᱨᱥᱢᱮᱱᱴ ᱰᱤᱨᱮᱠᱴᱚᱨᱮᱴ, ᱤᱰᱤ, ᱫᱚᱯᱛᱚᱨ ᱨᱮ ᱦᱟᱹᱡᱤᱨ ᱟᱠᱟᱱᱟ᱾ ᱠᱤᱪᱷᱩ ᱫᱤᱱ ᱞᱟᱦᱟ ᱨᱮᱜᱮ ᱤᱰᱤ ᱫᱚ ᱩᱱᱤ ᱠᱩᱠᱞᱤ ᱛᱚᱞᱟᱥ ᱞᱟᱹᱜᱤᱫ ᱱᱳᱴᱤᱥ ᱠᱚ ᱮᱢᱟᱫᱮ ᱛᱟᱦᱮᱸᱱ᱾ ᱱᱚᱛᱮ, ᱟᱭᱠᱚᱨ ᱜᱷᱚᱴᱚᱱ ᱨᱮᱱᱟᱜ ᱛᱩᱱᱠᱷᱤ ᱛᱚᱞᱟᱥ ᱨᱮ ᱯᱚᱱᱚᱛ ᱵᱤᱨᱤᱫ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭ ᱫᱚ ᱛᱮᱦᱮᱧ ᱥᱤᱵᱤᱟᱭ ᱥᱟᱢᱟᱝ ᱨᱮ ᱵᱟᱝ ᱮ ᱦᱟᱹᱡᱤᱨ ᱞᱮᱱᱟ ᱢᱮᱱᱛᱮ ᱵᱟᱲᱟᱭ ᱧᱟᱢ ᱟᱠᱟᱱᱟ᱾ ᱱᱚᱣᱟ ᱤᱫᱤ ᱠᱟᱛᱮ ᱟᱹᱢᱟᱹᱞᱤᱭᱟᱹ ᱠᱚᱴᱷᱮᱱ ᱢᱮᱞ ᱮ ᱵᱷᱮᱡᱟ ᱟᱠᱟᱫᱼᱟ ᱢᱮᱱᱛᱮ ᱦᱚᱸ ᱵᱟᱲᱟᱭ ᱧᱟᱢ ᱟᱠᱟᱱᱟ᱾ ᱫᱤᱥᱚᱢ ᱨᱮ ᱱᱤᱛᱚᱜ ᱦᱟᱹᱵᱤᱡ ᱛᱮ 93 ᱠᱟᱨᱳᱲ ᱢᱟᱱᱣᱟ ᱠᱳᱵᱷᱤᱰ ᱴᱤᱠᱟᱹ ᱠᱚ ᱧᱟᱢ ᱟᱠᱟᱫᱼᱟ᱾ ᱛᱟᱞᱢᱟ ᱦᱚᱲᱢᱚ ᱥᱟᱶᱟᱨ ᱢᱚᱱᱛᱨᱚᱠ ᱢᱮᱱ ᱟᱠᱟᱫᱟᱭ, ᱯᱟᱨᱚᱢᱮᱱ 24 ᱜᱷᱚᱱᱴᱟ ᱨᱮ 1,04,880 ᱡᱚᱱᱟ ᱢᱟᱱᱣᱟ ᱴᱤᱠᱟᱹ ᱠᱚ ᱧᱟᱢ ᱟᱠᱟᱫᱼᱟ᱾ ᱦᱟᱱᱛᱮ ᱠᱳᱨᱳᱱᱟ ᱩᱱᱩᱪᱟᱹᱲ ᱠᱷᱚᱱᱟᱜ ᱯᱷᱟᱹᱨᱭᱟᱹ ᱟᱠᱟᱱᱟ ᱠᱚ 96.68 ᱦᱤᱸᱥ᱾ ᱯᱟᱨᱚᱢᱮᱱ 24 ᱜᱷᱚᱱᱴᱟ ᱨᱮ 17,000 ᱠᱷᱚᱱᱟᱜ ᱦᱚᱸ ᱵᱟᱹᱲᱛᱤ ᱢᱟᱱᱣᱟ ᱠᱚ ᱵᱮᱥ ᱟᱠᱟᱱᱟ᱾ 10 ᱞᱟᱠᱷ ᱠᱷᱚᱱᱟᱜ ᱦᱚᱸ ᱵᱟᱹᱲᱛᱤ ᱢᱟᱱᱣᱟ ᱱᱤᱛᱚᱜ ᱦᱟᱹᱵᱤᱡ ᱛᱮᱠᱚ ᱵᱮᱥ ᱟᱠᱟᱱᱟ᱾ ᱱᱚᱛᱮ 24 ᱜᱷᱚᱱᱴᱟ ᱨᱮ ᱱᱟᱣᱟ ᱠᱟᱨᱛᱮ ᱠᱳᱨᱳᱱᱟ ᱨᱮᱠᱚ ᱯᱟᱲᱟᱣ ᱟᱠᱟᱱᱟ 26,291 ᱡᱚᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾